ᱠᱚᱣᱟ, ᱚᱠᱚᱭ ᱱᱚᱣᱟ ᱨᱮᱱᱟᱜ ᱵᱚᱪᱚᱜ ᱟᱠᱟᱱ ᱥᱤᱨᱯᱟᱹ ᱨᱮᱱ ᱦᱚᱠᱫᱟᱨ ᱠᱤᱱ ᱦᱩᱭᱩᱜ ᱠᱟᱱᱟ᱾ ᱡᱟᱦᱟᱸᱭ ᱜᱮ ᱡᱩᱫᱤ ᱱᱚᱣᱟ ᱵᱚᱪᱚᱜ ᱚᱱᱠᱟ ᱯᱮ ᱫᱟᱹᱲᱟ᱾ ᱟᱹᱰᱤ ᱱᱟᱯᱟᱭ᱾ ᱥᱮ ᱟᱹᱞᱤᱧ ᱟᱨᱫᱟᱥ ᱞᱤᱧ ᱠᱷᱚᱡᱚᱜ ᱠᱟᱱᱟ᱾ ᱟᱹᱰᱤ ᱟᱹᱰᱤ ᱥᱟᱨᱦᱟᱣ᱾ ᱱᱚᱰᱮ ᱠᱷᱚᱱᱟᱜ ᱚᱠᱚᱭ ᱠᱚ ᱫᱟᱲᱮᱭᱟᱜ ᱠᱟᱱᱟ ᱛᱟᱵᱚᱱ ᱧᱮᱞ᱾ ᱜᱚᱢᱠᱮ ᱡᱚᱦᱟᱨ ᱜᱮ᱾ ᱟᱨ ᱢᱤᱫᱴᱟᱝ ᱱᱟᱣᱟ ᱵᱞᱚᱜ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱜᱮ ᱵᱤᱠᱨᱚᱢ ᱢᱟᱨᱰᱤ᱾ ᱟᱨ ᱛᱮᱦᱮᱧ ᱫᱚᱵᱚ ᱪᱟᱞᱟᱜᱼᱟ ᱥᱤᱢᱲᱟᱹ ᱟᱹᱛᱩ ᱛᱮ, ᱵᱚᱲ ᱥᱤᱢᱲᱟᱹ ᱥᱯᱳᱨᱴ ᱦᱩᱭᱩᱜ ᱠᱟᱱᱟ᱾ ᱛᱚ ᱚᱸᱰᱮ ᱜᱮᱵᱚᱱ ᱧᱮᱞ ᱟᱹᱜᱩᱭᱟ ᱡᱮ ᱫᱮᱞᱟ ᱡᱟᱹᱥᱛᱤ ᱠᱟᱛᱷᱟ ᱵᱟᱝ ᱠᱟᱛᱮ ᱵᱷᱤᱰᱤᱭᱳ ᱫᱚ ᱱᱚᱸᱰᱮ ᱠᱷᱚᱱ ᱜᱮᱵᱚᱱ ᱮᱛᱚᱦᱚᱵ ᱠᱟᱜ ᱞᱮᱜᱮ᱾ ᱛᱚ ᱟᱹᱞᱤᱧ ᱱᱤᱛᱚᱜ ᱢᱚᱠᱟ ᱞᱤᱧ ᱧᱟᱢ ᱠᱮᱫᱟ ᱱᱟᱦᱟᱜ ᱵᱚᱞᱚᱱ ᱞᱟᱹᱜᱤᱫ, ᱛᱚ ᱚᱸᱰᱮ ᱞᱤᱧ ᱵᱚᱞᱚᱭᱮᱱᱟ᱾ ᱟᱨ ᱛᱚ ᱥᱯᱳᱨᱴ ᱱᱟᱦᱟᱜ ᱵᱚᱱ ᱧᱮᱞᱟ ᱚᱠᱟ ᱞᱮᱠᱟ ᱦᱩᱭᱩᱜ ᱠᱟᱱᱟ᱾ ᱥᱤᱥᱩ ᱵᱟᱞᱤᱠᱟ 200 ᱢᱤᱴᱟᱨ ᱫᱟᱹᱲ ᱦᱮᱯᱨᱟᱣ ᱯᱨᱚᱛᱷᱚᱢ ᱯᱨᱟᱭᱤᱡᱽ ᱨᱟᱭᱢᱚᱬᱤ ᱢᱩᱨᱢᱩ, ᱟᱹᱛᱩ ᱠᱟᱫᱣᱟଣୀ, ᱫᱚᱥᱟᱨ ᱥᱤᱨᱯᱟᱹ ᱠᱤᱱ ᱦᱟᱢᱮᱴ ᱟᱠᱟᱫᱼᱟ᱾ ଦ୍ୱିତୀୟ ପୁରସ୍କାର ଅଧିକାର କରିଛନ୍ତି ରଶ୍ମିତା ମହାନ୍ତି। ᱵᱟᱝ ᱫᱚ ᱯᱩᱨᱟᱹᱜ ᱠᱟᱱ ᱯᱩᱨᱟᱹᱣᱮᱱᱟ᱾ ᱱᱚᱣᱟ ᱨᱮ ᱢᱟᱲᱟᱝ ᱟᱠᱟᱱᱟ᱾ ᱱᱚᱣᱟ ᱨᱮ ᱡᱩᱫᱤ ᱡᱟᱦᱟᱸᱭ ᱠᱚ ᱵᱷᱟᱜᱽ ᱦᱟᱛᱟᱣ ᱥᱟᱱᱟᱭᱮᱫ ᱵᱚᱱᱟ, ᱟᱹᱰᱤ ᱩᱥᱟᱹᱨᱟ ᱥᱟᱺᱦᱤᱡ ᱠᱟᱛᱮ ᱱᱚᱰᱮ ᱵᱚᱱ ᱥᱮᱠᱨᱮᱴᱟᱨᱤ ᱟᱨ ᱟᱹᱛᱩ ᱧᱩᱛᱩᱢ ᱵᱚᱱ ᱠᱷᱚᱫᱟ ᱦᱚᱴᱚ ᱠᱟᱜ ᱢᱟ᱾ ᱡᱩᱫᱤ ᱵᱚᱱ ᱦᱮᱡ ᱥᱮᱴᱮᱨ ᱟᱠᱟᱱᱟ, ᱟᱹᱰᱤ ᱩᱥᱟᱹᱨᱟ ᱥᱟᱺᱦᱤᱡ ᱠᱟᱛᱮ ᱱᱚᱰᱮ ᱟᱯᱮᱭᱟᱜ ᱟᱹᱛᱩ ᱧᱩᱛᱩᱢ ᱥᱟᱶᱛᱮ ᱥᱮᱠᱨᱮᱴᱟᱨᱤ ᱧᱩᱛᱩᱢ ᱵᱚᱱ᱾ ᱦᱟᱯᱮ ᱦᱟᱯᱮ, ᱟᱞᱮ ᱨᱮᱱ ᱠᱚᱲᱟ ᱡᱟᱦᱟᱸ ᱞᱮᱠᱟ ᱠᱚ ᱦᱩᱭᱥᱤᱞᱟ, ᱚᱱᱠᱟ ᱯᱮ ᱫᱟᱹᱲᱟ᱾ ᱟᱹᱰᱤ ᱱᱟᱯᱟᱭ, ᱛᱚᱵᱮ ᱮᱱᱟᱝ ᱠᱚᱢᱯᱞᱤᱴ ᱦᱩᱭᱩᱜᱼᱟ 1600 ᱢᱤᱴᱟᱨ ᱫᱚୌଡ଼᱾ ଦ୍ୱିତୀୟ ରାଉଣ୍ଡ କମ୍ପ୍ଲିଟ, ତୃତୀୟ ରାଉଣ୍ଡ ପାଇଁ ଚେଷ୍ଟା ଚଳାଇଛନ୍ତି। ଦେଖିବା, ପ୍ରଥମ ପ୍ରାଇଜ୍ ପାଇଁ ଅଂଶଗ୍ରହଣ କରୁଛନ୍ତି, ସମୟ କହିବ। ତିନି ରାଉଣ୍ଡ। ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ 1600 ᱢᱤᱴᱟᱨ ᱡᱩᱣᱟᱹᱱ ᱠᱚᱲᱟ ᱠᱚᱣᱟᱜ ᱫᱟᱹᱲ ᱦᱮᱯᱨᱟᱣ ᱠᱟᱱᱟ᱾ ᱠᱚᱢᱯᱞᱤᱴ, 10 ᱨᱟᱣᱩᱱᱰ ᱦᱚᱸ ᱠᱚᱢᱯᱞᱤᱴ ᱮᱱᱟ, ᱥᱟᱶᱛᱮ 11 ᱨᱟᱣᱩᱱᱰ ᱠᱚᱢᱯᱞᱤᱴ᱾ ଆଉ ରହିଲା ପାଞ୍ଚ ରାଉଣ୍ଡ ଲାଗି ବଡ଼। ᱨᱟᱣᱩᱱᱰ ᱦᱚᱸ ᱵᱚᱱ ᱧᱮᱞᱟ᱾ ᱠᱚᱢᱯᱞᱤᱴ, 16 round complete. ᱛᱚ ᱱᱤᱛᱚᱜ ᱱᱟᱜ ᱦᱟᱭᱮᱥᱴ ᱫᱚ ᱱᱟᱜ ᱱᱩᱭ ᱛᱟᱵᱚ ᱦᱩᱭᱱᱟ ᱟᱫᱷᱟ ᱟᱨ ᱟᱫᱷᱟ ᱯᱩᱸᱰ᱾ ᱟᱨ ᱱᱩᱭ ᱫᱚ ᱱᱟᱜ ᱯᱩᱨᱟᱹ ᱯᱩᱸᱰ ᱫᱚ ᱱᱟᱜ ᱥᱮᱠᱮᱱᱰ ᱛᱟᱵᱚᱱ ᱦᱩᱭᱱᱟᱭ᱾ ᱥᱤᱨᱯᱟᱹ ᱪᱟᱯᱟᱞ ᱟᱠᱷᱲᱟ ᱠᱚ ᱮᱦᱚᱵᱮᱜᱼᱟ᱾ ᱱᱚᱣᱟ ᱛᱟᱭᱚᱢ ᱛᱟᱭᱚᱢ ᱛᱮᱜᱮ ᱟᱨᱦᱚᱸ ᱥᱟᱯᱲᱟᱣ ᱨᱮᱵᱚᱱ ᱛᱟᱦᱮᱱᱟ ᱡᱩᱣᱟᱹᱱ ᱠᱚᱲᱟ ᱠᱩᱲᱤ ᱠᱚᱣᱟᱜ ᱥᱟᱢᱟᱝ ᱫᱟᱯᱨᱟᱢ ᱪᱷᱮᱢᱮᱠ ᱛᱟᱲᱟᱢ ᱥᱟᱶᱛᱮ ᱢᱩᱞᱩᱡ ᱞᱟᱸᱫᱟ᱾ ᱪᱷᱮᱢᱮᱠ ᱛᱟᱲᱟᱢ ᱥᱟᱶᱛᱮ ᱢᱩᱞᱩᱡ ᱞᱟᱸᱫᱟ᱾ ᱦᱟᱢᱮᱴ ᱟᱠᱟᱫᱼᱟ 200 ᱢᱤᱴᱟᱨ ᱫᱟᱹᱲ ᱦᱮᱯᱨᱟᱣ ᱨᱮ ᱫᱷᱚᱱᱚᱱᱡᱚᱭ ᱢᱩᱨᱢᱩ, ᱟᱹᱛᱩ ᱛᱟᱵᱚᱞᱵᱚᱱᱫ᱾ ᱡᱟᱦᱟᱸ ᱨᱮᱜᱮ ᱵᱤᱱ ᱛᱟᱦᱮᱱᱟ, ᱟᱹᱰᱤ ᱩᱥᱟᱹᱨᱟ ᱥᱟᱺᱦᱤᱡ ᱟᱹᱵᱤᱱᱟᱜ ᱵᱚᱪᱚᱜ ᱟᱠᱟᱱ ᱥᱤᱨᱯᱟᱹ ᱵᱤᱱ ᱤᱫᱤᱭᱟ᱾ ᱦᱩᱭ ᱯᱟᱨᱚᱢ ᱟᱠᱟᱱ ᱦᱩᱰᱤᱧ ᱦᱩᱰᱤᱧ ᱠᱚᱲᱟ ᱜᱤᱫᱽᱨᱟᱹ ᱦᱟᱜ 200 ᱢᱤᱴᱟᱨ ᱦᱮᱯᱨᱟᱣ ᱨᱮ ᱯᱨᱚᱛᱷᱚᱢ ᱠᱟᱛᱮ ᱵᱤᱱ ᱦᱟᱢᱮᱴ ᱟᱠᱟᱫᱼᱟ ᱫᱷᱚᱱᱚᱱᱡᱚᱭ ᱢᱩᱨᱢᱩ᱾ ᱫᱚᱥᱟᱨ ᱯᱨᱟᱭᱤᱡᱽ, ᱥᱮᱠᱮᱱᱰ ᱯᱨᱟᱭᱤᱡᱽ ᱵᱤᱱ ᱦᱟᱢᱮᱴ ᱟᱠᱟᱫᱼᱟ ᱥᱟᱝᱠᱷᱚ ᱢᱩᱨᱢᱩ, ᱟᱹᱛᱩ ᱯᱩᱠᱩᱨᱤᱭᱟᱹ᱾ ᱟᱹᱵᱤᱱ ᱵᱟᱱᱟᱨ ᱜᱮ ᱠᱷᱚᱱᱟᱜ ᱵᱚᱪᱚᱜ ᱟᱠᱟᱱ ᱥᱤᱨᱯᱟᱹ ᱵᱤᱱ ᱤᱫᱤᱭᱟ᱾ ᱵᱟᱵᱮᱨ ᱠᱚ ᱨᱚᱯᱚᱲᱟ᱾ ᱛᱚ ᱚᱸᱰᱮ ᱠᱷᱚᱱᱟᱜ ᱚᱠᱚᱭ ᱦᱟᱸᱜ ᱠᱚ ᱫᱟᱲᱮᱭᱟᱜᱼᱟ, ᱩᱱᱠᱩ ᱦᱚᱸᱵᱚᱱ ᱧᱮᱞ ᱠᱚᱣᱟ ᱦᱟᱸᱜ᱾ ᱥᱤᱨᱯᱟᱹ ᱪᱟᱞ ᱟᱠᱷᱲᱟ ᱦᱟᱸᱜ ᱮᱦᱚᱵ ᱟᱠᱟᱱᱟ᱾ ᱟᱨ ᱱᱚᱛᱮ ᱨᱮ ᱦᱟᱸᱜ ᱵᱟᱵᱮᱨ ᱚᱨ ᱨᱚᱯᱚᱲ ᱦᱚᱸ ᱮᱦᱚᱵ ᱟᱠᱟᱱᱟ ᱦᱟᱸᱜ, ᱚᱱᱟ ᱵᱚᱱ ᱧᱮᱞ ᱫᱟᱲᱮᱭᱟᱜ ᱠᱟᱱ ᱜᱮᱭᱟ᱾ ᱛᱚ ᱩᱱᱠᱩ ᱫᱮᱞᱟ ᱵᱮᱥ ᱠᱚ ᱵᱚᱱ ᱧᱮᱞ ᱟᱠᱚ ᱜᱮ᱾ ᱫᱚᱥᱟᱨ ᱯᱨᱟᱭᱤᱡᱽ 200 ᱢᱤᱴᱟᱨ ᱫᱟᱹᱲ ᱫᱚ ᱠᱚᱲᱟ ᱜᱤᱫᱽᱨᱟᱹ ᱯᱟᱦᱴᱟ ᱥᱮᱠᱮᱱᱰ ᱯᱨᱟᱭᱤᱡᱽ ᱥᱟᱝᱠᱷᱚ ᱢᱩᱨᱢᱩ, ᱟᱹᱛᱩ᱾ ᱟᱜᱟᱢ ᱫᱤᱱ ᱨᱮ ᱟᱹᱠᱤᱱ ᱱᱚᱣᱟ ᱛᱤ ᱛᱷᱟᱭᱚ ᱥᱟᱨᱦᱟᱣ ᱜᱮ ᱟᱹᱠᱤᱱᱟᱜ ᱡᱤᱭᱚᱱ ᱰᱟᱦᱟᱨ ᱨᱮ ᱵᱟᱦᱟ ᱫᱟᱜ ᱞᱮᱠᱟ ᱡᱟᱹᱲᱤᱭᱟ ᱢᱮᱱᱛᱮ ᱥᱟᱱᱟᱢ ᱚᱰᱤᱭᱮᱱᱥ ᱴᱷᱮᱱ ᱟᱹᱞᱤᱧ ᱟᱨᱫᱟᱥ ᱞᱤᱧ ᱠᱷᱚᱡᱚᱜ ᱠᱟᱱᱟ᱾ ᱟᱹᱰᱤ ᱟᱹᱰᱤ ᱥᱟᱨᱦᱟᱣ᱾ ᱛᱚ ᱱᱚᱰᱮ ᱠᱷᱚᱱᱟᱜ ᱚᱠᱚᱭ ᱠᱚ ᱫᱟᱲᱮᱭᱟᱜ ᱠᱟᱱᱟ, ᱛᱚ ᱵᱚᱱ ᱧᱮᱞ ᱫᱟᱲᱮ ᱠᱚᱣᱟ᱾ ᱛᱮᱥᱟᱨ ᱯᱨᱟᱭᱤᱡᱽ ᱵᱟᱞᱤᱠᱟ ᱵᱤᱵᱷᱟᱜᱽ᱾ ᱛᱚ ᱦᱟᱱᱟ ᱯᱟᱦᱴᱟ ᱨᱮᱱᱟᱜ ᱠᱚ ᱫᱟᱲᱮᱭᱮᱱᱟ᱾ ᱟᱨ ᱛᱨᱤᱛᱤᱭᱚ ᱯᱨᱚᱛᱤᱡᱳᱜᱤᱛᱟ ᱵᱟᱞᱤᱠᱟ ᱵᱤᱵᱷᱟᱜᱽ 400 ᱢᱤᱴᱟᱨ ᱫᱚᱣᱲ ᱯᱷᱟର୍ᱥᱴ ᱯᱨᱟᱭᱤᱡᱽ ᱚᱫᱷᱤᱠᱟᱨ ᱠᱚᱨᱮᱪᱷᱚᱱᱛᱤ ᱚᱱᱟ ᱚᱱᱛᱮ ᱨᱮ ᱯᱟᱸᱪ ᱡᱚᱱ, ᱱᱚᱢᱤᱛᱟ ᱥᱢᱟᱨᱴ᱾ ᱯᱟᱸᱪ ᱡᱚᱱ ᱢᱮᱱᱟᱜ ᱠᱟᱜ ᱠᱚᱣᱟ᱾ ᱛᱚ ᱱᱚᱰᱮ ᱠᱷᱚᱱᱟᱜ ᱚᱠᱚᱭ ᱠᱚ ᱫᱟᱲᱮᱭᱟᱜᱼᱟ, ᱛᱚ ᱩᱱᱠᱩ ᱯᱷᱟᱨᱥᱴ ᱯᱨᱟᱭᱤᱡᱽ ᱚᱫᱷᱤᱠᱟᱨ ᱠᱚᱨᱮᱪᱷᱚᱱᱛᱤ ᱱᱚᱢᱤᱛᱟ ᱥᱢᱟᱨᱴ᱾ ᱥᱟᱶᱛᱮ 400 ᱢᱤᱴᱟᱨ ᱫᱟᱹᱲ ᱫᱚ ᱱᱟᱦᱟᱜ ᱠᱟᱹᱥᱤ, ᱟᱯᱮ ᱫᱚᱨᱮ ᱦᱩᱭᱩᱜ ᱯᱚᱨᱮ ᱡᱟᱦᱟᱸ ᱛᱤᱱᱟᱹᱜ ᱜᱮ ᱵᱷᱟᱜᱽ ᱵᱚᱱ ᱦᱟᱛᱟᱣ ᱟᱠᱟᱫᱼᱟ, ᱟᱹᱰᱤ ᱩᱥᱟᱹᱨᱟ ᱥᱟᱺᱦᱤᱡ ᱱᱚᱣᱟ ᱫᱚ ᱛᱟᱞᱟᱛᱮ ᱦᱤᱡᱩᱜ ᱢᱟ᱾ ᱦᱩᱭᱩᱜ ᱠᱟᱱᱟ᱾ ᱟᱨ ᱱᱤᱛᱚᱜ ᱱᱟᱦᱟᱜ 400 ᱢᱤᱴᱟᱨ ᱫᱟᱹᱲ ᱱᱟᱦᱟᱜ ᱨᱮᱭᱟᱜ ᱠᱚ ᱩᱱᱠᱤᱱ ᱠᱤᱱ ᱧᱟᱢ ᱟᱠᱟᱫᱼᱟ᱾ ᱥᱮᱠᱮᱱᱰ ᱯᱨᱟᱭᱤᱡᱽ ᱦᱟᱛᱟᱣ ᱞᱟᱹᱜᱤᱫ ᱵᱤᱱ ᱦᱤᱡᱩᱜᱼᱟ ᱨᱟᱛᱱᱤ ᱥᱚᱨᱮᱱ, ᱟᱹᱛᱩ ᱞᱩᱥᱟᱹᱰᱤ᱾ ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱟᱹᱰᱤ ᱩᱥᱟᱹᱨᱟ ᱥᱟᱺᱦᱤᱡ ᱟᱹᱵᱤᱱ ᱱᱚᱰᱮ ᱥᱤᱨᱯᱟᱹ ᱪᱟᱯᱟᱞ ᱟᱠᱷᱲᱟ ᱛᱮᱵᱤᱱ ᱦᱤᱡᱩᱜᱼᱟ᱾ ᱛᱚ ᱩᱱᱠᱤᱱ ᱜᱮ ᱱᱟᱦᱟᱜ ᱠᱤᱱ ᱧᱟᱢ ᱟᱠᱟᱫᱼᱟ᱾ ᱛᱚ ᱱᱚᱜᱼᱚᱭ ᱯᱮ ᱧᱮᱞ ᱫᱟᱲᱮᱭᱟᱠᱚ ᱠᱟᱱᱟ᱾ ᱱᱟᱦᱟᱜ ᱩᱱᱤ ᱫᱚ ᱯᱷᱟᱥᱴ ᱯᱨᱟᱭᱤᱡᱽ ᱮ ᱧᱟᱢ ᱟᱠᱟᱫ᱾ ᱦᱚᱸ, ᱢᱩᱞᱩᱡ ᱞᱟᱸᱫᱟ᱾ ᱦᱚᱸ, 400 ᱢᱤᱴᱟᱨ, 400 ᱢᱤᱴᱟᱨ ᱫᱟᱹᱲ ᱦᱮᱯᱨᱟᱣ ᱨᱮ ᱡᱟᱦᱟᱸ ᱥᱮᱠᱮᱱᱰ ᱯᱨᱟᱭᱤᱡᱽ ᱠᱤᱱ ᱦᱟᱢᱮᱴ ᱟᱠᱟᱫᱼᱟ ᱨᱟᱛᱱᱤ ᱥᱚᱨᱮᱱ, ᱟᱹᱛᱩ ᱞᱩᱥᱟᱹᱰᱤ᱾ ᱱᱚᱣᱟ ᱫᱚ ᱵᱤᱫᱩ ᱪᱟᱸᱫᱟᱱ ᱢᱟᱨᱥᱟᱞ ᱠᱞᱟᱵᱽ ᱯᱟᱦᱴᱟ ᱥᱮᱫ ᱠᱷᱚᱱᱟᱜ ᱠᱟᱥᱛᱩᱨᱤ ᱢᱩᱨᱢᱩ ᱛᱟᱹᱠᱤᱱ, ᱟᱹᱛᱩ ᱱᱟᱭᱠᱮ ᱵᱟᱵᱟ ᱛᱟᱹᱠᱤᱱᱟᱜ ᱥᱟᱹᱜᱩᱱ ᱛᱤ ᱛᱮ ᱱᱚᱣᱟ 400 ᱢᱤᱴᱟᱨ ᱥᱮᱠᱮᱱᱰ ᱯᱨᱟᱭᱤᱡᱽ ᱫᱚᱠᱤᱱ ᱪᱟᱞᱟ᱾ ᱥᱤᱨᱯᱟᱹ ᱪᱟᱞ ᱟᱠᱷᱲᱟ ᱫᱚ ᱤᱱᱟᱹᱜ ᱜᱮᱵᱚᱱ ᱧᱮᱞ ᱠᱚᱣᱟ᱾ ᱛᱚ ᱱᱤᱛᱚᱜ ᱱᱟᱦᱟᱜ ᱵᱟᱨᱟᱭ ᱚᱨ ᱚᱯᱚᱨ, ᱛᱚ ᱱᱤᱛᱚᱜ ᱱᱟᱦᱟᱜ ᱩᱱᱠᱩ ᱵᱚᱱ ᱧᱮᱞ ᱠᱚᱣᱟ᱾ ᱛᱚᱵᱮ ᱱᱚᱰᱮ ᱠᱷᱚᱱ ᱱᱟᱦᱟᱜ ᱟᱨ ᱚᱠᱚᱭ ᱠᱚ ᱫᱟᱲᱮᱭᱟᱜ ᱠᱟᱱᱟ, ᱛᱚ ᱩᱱᱠᱩ ᱵᱚ ᱠᱚᱭᱚᱜ ᱠᱚᱣᱟ᱾ ᱟᱹᱰᱤ ᱟᱹᱰᱤ ᱥᱟᱨᱦᱟᱣ ᱵᱤᱫᱩ ᱪᱟᱸᱫᱟᱱ ᱢᱟᱨᱥᱟᱞ ᱠᱞᱟᱵᱽ ᱯᱟᱦᱴᱟ ᱥᱮᱫ ᱠᱷᱚᱱᱟᱜ ᱠᱩᱨᱩᱢᱩᱴᱩ ᱛᱮᱠᱚ ᱥᱟᱯᱲᱟᱣ ᱞᱮᱫᱼᱟ ᱱᱮᱥ ᱵᱟᱝ 400 ᱢᱤᱴᱟᱨ ᱫᱟᱹᱲ᱾ ᱱᱚᱣᱟ ᱨᱮᱫᱚ ᱠᱤᱱ ᱥᱮᱠᱮᱱᱰ ᱯᱨᱟᱭᱤᱡᱽ ᱞᱮᱠᱟᱛᱮ ᱠᱤᱱ ᱦᱚᱠᱫᱟᱨ ᱟᱠᱟᱱᱟ ᱨᱟᱛᱱᱤ ᱥᱚᱨᱮᱱ, ᱟᱹᱛᱩ ᱞᱩᱥᱟᱹᱰᱤ᱾ ᱵᱤᱫᱩ ᱪᱟᱸᱫᱟᱱ ᱢᱟᱨᱥᱟᱞ ᱠᱞᱟᱵᱽ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱩᱱᱠᱩ ᱠᱩᱨᱩᱢᱩᱴᱩ ᱠᱚ ᱨᱟᱠᱟᱵ ᱟᱨ ᱩᱱᱠᱩ ᱡᱟᱦᱟᱸ ᱵᱚᱱ ᱧᱮᱞ ᱫᱟᱲᱮ ᱠᱚ ᱠᱟᱱᱟ᱾ ᱢᱩᱪᱟᱹᱫ ᱨᱮ ᱚᱠᱚᱭ ᱱᱟᱦᱟᱜ ᱠᱚ ᱫᱟᱲᱮᱭᱟᱜ ᱠᱟᱱᱟ ᱛᱚ ᱵᱚᱱ ᱟᱨᱦᱚᱸ ᱢᱤᱫᱴᱟᱝ ᱥᱤᱨᱯᱟᱹ ᱪᱟᱯᱟᱞ ᱟᱠᱷᱲᱟ ᱢᱮᱱᱟᱜ ᱟᱠᱟᱫᱼᱟ, ᱦᱟᱲᱟᱢ ᱵᱩᱲᱦᱤ ᱛᱤ ᱛᱤ ᱥᱟᱯᱟᱵ ᱠᱟᱛᱮᱱ ᱫᱟᱹᱲ ᱦᱮᱯᱨᱟᱣ᱾ ᱦᱟᱲᱟᱢ ᱵᱩᱲᱦᱤ ᱛᱤ ᱛᱤ ᱥᱟᱯᱟᱵ ᱠᱟᱛᱮ ᱫᱟᱹᱲ ᱦᱮᱯᱨᱟᱣ ᱨᱮ ᱡᱟᱦᱟᱸᱭ ᱵᱚᱱ ᱡᱤᱛᱠᱟᱹᱨ ᱟᱠᱟᱱᱟ, ᱟᱹᱰᱤ ᱩᱥᱟᱹᱨᱟ ᱥᱟᱺᱦᱤᱡ ᱦᱮᱡ ᱠᱟᱛᱮ ᱱᱚᱰᱮ ᱥᱤᱨᱯᱟᱹ ᱵᱚᱱ ᱦᱟᱢᱮᱴ ᱢᱟ᱾ ᱯᱨᱚᱛᱷᱚᱢ ᱯᱨᱟᱭᱤᱡᱽ ᱞᱮᱠᱟᱛᱮ ᱠᱤᱱ ᱦᱟᱢᱮᱴ ᱟᱠᱟᱫᱼᱟ ᱨᱟᱡᱩ ᱢᱩᱨᱢᱩ, ᱫᱟᱱᱜᱤ ᱢᱩᱨᱢᱩ, ᱛᱨᱤᱯᱩᱨᱩᱥ, ᱥᱟᱶᱛᱮ ᱟᱹᱛᱩ ᱫᱚ ᱛᱟᱹᱠᱤᱱ ᱰᱟᱸᱰᱵᱳᱥ᱾ ᱥᱮᱠᱮᱱᱰ ᱯᱨᱟᱭᱤᱡᱽ ᱞᱮᱠᱟᱛᱮ ᱠᱤᱱ ᱦᱟᱢᱮᱴ ᱟᱠᱟᱫᱼᱟ ᱦᱟᱲᱟᱢ ᱵᱩᱰᱷᱤ ᱛᱤ ᱛᱤ ᱥᱟᱯᱟᱵ ᱠᱟᱛᱮ ᱵᱷᱚᱜᱟᱱ ᱢᱩᱨᱢᱩ, ᱥᱤᱢᱟ ᱢᱩᱨᱢᱩ, ᱠᱟᱹᱲᱤᱢᱚᱴ ᱠᱟᱛᱮ ᱫᱟᱹᱲ ᱦᱮᱯᱨᱟᱣ᱾ ᱱᱚᱣᱟ ᱨᱮᱫᱚ ᱯᱨᱚᱛᱷᱚᱢ ᱯᱨᱟᱭᱤᱡᱽ ᱞᱮᱠᱟᱛᱮ ᱠᱤᱱ ᱦᱟᱢᱮᱴ ᱟᱠᱟᱫᱼᱟ ᱨᱟᱡᱩ ᱢᱩᱨᱢᱩ, ᱟᱹᱠᱤᱱᱤᱡ ᱡᱩᱨᱤ ᱫᱩᱨᱜᱤ ᱢᱩᱨᱢᱩ, ᱟᱹᱛᱩ ᱰᱟᱸᱰᱵᱳᱥ᱾ ᱛᱤ ᱛᱤ ᱥᱟᱯᱟᱵ ᱠᱟᱛᱮ ᱡᱟᱡᱩᱜ ᱞᱟᱹᱜᱤᱫ ᱫᱟᱹᱲ ᱦᱮᱯᱨᱟᱣ ᱨᱮ ᱯᱨᱚᱛᱷᱚᱢ ᱯᱨᱟᱭᱤᱡᱽ ᱞᱮᱠᱟᱛᱮ ᱠᱤᱱ ᱦᱟᱢᱮᱴ ᱟᱠᱟᱫᱼᱟ ᱨᱟᱡᱩ ᱢᱩᱨᱢᱩ ᱥᱟᱶᱛᱮ ᱫᱩᱨᱜᱤ ᱢᱩᱨᱢᱩ, ᱟᱹᱛᱩ ᱰᱟᱸᱰᱵᱳᱥ᱾ ᱟᱹᱵᱤᱱ ᱡᱟᱦᱟᱸ ᱨᱮᱜᱮ ᱵᱤᱱ ᱛᱟᱦᱮᱱ, ᱟᱹᱵᱤᱱ ᱱᱚᱣᱟ ᱯᱮᱱᱰᱮᱞ ᱪᱮᱛᱟᱱ ᱛᱮᱵᱤᱱ ᱫᱮᱡᱚᱜᱼᱟ᱾ ᱱᱚᱣᱟ ᱫᱚ ᱵᱤᱫᱩ ᱪᱟᱸᱫᱟᱱ ᱢᱟᱨᱥᱟᱞ ᱠᱞᱟᱵᱽ ᱯᱟᱦᱴᱟ ᱥᱮᱫ ᱠᱷᱚᱱᱟᱜ ᱟᱹᱠᱤᱱᱟᱜ ᱠᱩᱨᱩᱢᱩᱴᱩ ᱛᱮ ᱦᱩᱭᱩᱜ ᱠᱟᱱ ᱡᱟᱦᱟᱸ ᱵᱟᱝ ᱥᱟᱹᱜᱩᱱ ᱛᱤ ᱛᱮ ᱯᱨᱮᱥᱤᱰᱮᱱᱴ ᱥᱚᱢᱟᱭ ᱢᱩᱨᱢᱩ ᱛᱤᱠᱤᱱᱟᱜ ᱥᱟᱹᱜᱩᱱ ᱛᱤ ᱛᱮ ᱱᱚᱣᱟ ᱦᱟᱲᱟᱢ ᱵᱩᱲᱦᱤ ᱛᱤ ᱛᱤ ᱥᱟᱯᱟᱵ ᱠᱟᱛᱮ ᱡᱟᱭᱡᱩᱜᱽ ᱫᱟᱹᱲ ᱦᱮᱯᱨᱟᱣ ᱨᱮ ᱥᱚᱢᱟᱭ ᱦᱮᱢᱵᱨᱚᱢ ᱛᱤᱠᱤᱱᱟᱜ ᱥᱟᱹᱜᱩᱱ ᱛᱤ ᱛᱮ ᱪᱟᱞᱚᱜᱚᱜ ᱠᱟᱱᱟ᱾ ᱥᱟᱱᱟᱢ ᱚᱰᱤᱭᱮᱱᱥ ᱴᱷᱮᱱ ᱵᱟᱝ ᱧᱮᱧᱮᱞᱤᱭᱟᱹ ᱵᱚᱭᱦᱟ ᱠᱚ ᱴᱷᱮᱱ ᱟᱨᱫᱟᱥ ᱛᱟᱦᱮᱱ ᱠᱟᱱᱟ, ᱛᱤ ᱛᱷᱟᱭᱚ ᱠᱟᱛᱮ ᱥᱟᱨᱦᱟᱣ ᱠᱤᱱ ᱢᱟ᱾ ᱟᱹᱰᱤ ᱟᱹᱰᱤ ᱥᱟᱨᱦᱟᱣ᱾ ᱵᱤᱫᱩ ᱪᱟᱸᱫᱟᱱ ᱢᱟᱨᱥᱟᱞ ᱠᱞᱟᱵᱽ ᱯᱟᱦᱴᱟ ᱥᱮᱫ ᱠᱷᱚᱱᱟᱜ ᱛᱤ ᱛᱤ ᱥᱟᱯᱟᱵ ᱠᱟᱛᱮ ᱫᱟᱹᱲ ᱦᱮᱯᱨᱟᱣ ᱨᱮ ᱯᱨᱚᱛᱷᱚᱢ ᱯᱨᱟᱭᱤᱡᱽ ᱵᱤᱱ ᱦᱟᱢᱮᱴ ᱠᱮᱜᱼᱟ᱾ ᱵᱤᱫᱩ ᱪᱟᱸᱫᱟᱱ ᱢᱟᱨᱥᱟᱞ ᱠᱞᱟᱵᱽ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱫᱚᱥᱟᱨ ᱯᱨᱟᱭᱤᱡᱽ ᱵᱤᱱ ᱦᱟᱢᱮᱴ ᱞᱟᱹᱜᱤᱫ ᱵᱤᱱ ᱦᱤᱡᱩᱜᱼᱟ᱾